ᱟᱬᱜᱚᱱ ᱭᱟ, ᱟᱬᱜᱚᱱ ᱢᱮ᱾ ᱤᱧ ᱫᱚ ᱪᱮᱫ ᱞᱮᱠᱟᱨᱤᱧ ᱟᱬᱜᱚᱱᱟ? ᱟᱢ ᱟᱬᱜᱚ ᱞᱮᱱ ᱢᱮ ᱛᱚ, ᱢᱤᱫᱴᱮᱱ ᱨᱚᱯᱚᱲ ᱦᱮᱱᱟᱜᱼᱟ᱾ ᱤᱧ ᱫᱚᱧ ᱫᱤᱯᱤᱞ ᱟᱠᱟᱫ ᱫᱚ᱾ ᱚ ᱦᱚᱸ, ᱦᱟᱯᱮ, ᱦᱟᱯᱮ, ᱟᱢ ᱚᱱᱠᱟ ᱛᱟᱦᱮᱸ ᱠᱚᱜ ᱢᱮ᱾ ᱚᱱᱠᱟ ᱛᱟᱦᱮᱸ ᱠᱚᱜ ᱢᱮ, ᱦᱟᱺᱰᱤ ᱟᱞᱚᱢ ᱦᱤᱨᱤᱡ ᱦᱚᱪᱚ᱾ No, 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 no. ᱟᱬᱜᱚ ᱦᱩᱭᱱᱟᱢ ᱛᱚ? ᱦᱚᱸ, ᱟᱬᱜᱚ ᱦᱩᱭᱱᱟ᱾ ᱟᱪᱪᱷᱟ, ᱱᱚᱰᱮ ᱞᱟᱹᱭ ᱢᱮᱥᱮ, ᱱᱚᱰᱮ ᱪᱮᱫ ᱠᱷᱟᱹᱛᱤᱨᱮᱢ ᱛᱤᱸᱜᱩ ᱠᱮᱜᱼᱟ? ᱪᱮᱫ ᱠᱷᱟᱹᱛᱤᱨᱤᱧ ᱛᱤᱸᱜᱩ ᱠᱮᱜᱼᱟ? ᱦᱳᱭ᱾ ᱪᱮᱫ ᱠᱷᱟᱹᱛᱤᱨᱤᱧ ᱛᱤᱸᱜᱩ ᱠᱮᱜᱼᱟ? ᱪᱮᱫᱟᱜ ᱮᱢ ᱫᱟᱞᱤᱧ ᱠᱟᱱᱟ? ᱪᱮᱫᱟᱜ ᱤᱧ ᱫᱟᱞᱮᱫ ᱢᱮᱭᱟ? ᱦᱳᱭ᱾ ᱵᱟᱢ ᱴᱷᱤᱠᱟᱹ ᱫᱟᱲᱮᱭᱟᱜ ᱠᱟᱱᱟ? ᱵᱟᱢ ᱨᱟᱹᱜᱤ ᱪᱟᱵᱟ ᱦᱚᱪᱚ ᱠᱤᱫᱤᱧᱟ᱾ ᱪᱮᱫ ᱠᱷᱟᱹᱛᱤᱨᱤᱧ ᱛᱤᱸᱜᱩ ᱠᱮᱜᱼᱟ ᱟᱨᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱱᱚᱣᱟ ᱚᱠᱚᱭᱟᱜ ᱜᱟᱹᱰᱤ ᱠᱟᱱᱟ ᱢᱟᱥᱮ ᱞᱟᱹᱭ ᱢᱮ? ᱱᱚᱣᱟ ᱪᱟᱢᱯᱟᱭ ᱫᱟᱫᱟᱣᱟᱜ ᱜᱟᱹᱰᱤ ᱠᱟᱱᱟ᱾ ᱦᱳᱭ, ᱪᱟᱢᱯᱟᱭ ᱫᱟᱫᱟᱣᱟᱜ ᱜᱟᱹᱰᱤ᱾ ᱟᱞᱟᱝᱟᱜ ᱡᱮ ᱠᱟᱨ ᱜᱟᱹᱰᱤ, ᱚᱱᱟ ᱫᱚ ᱟᱢ ᱫᱚ ᱪᱟᱹᱵᱷᱤ ᱟᱫ ᱫᱚ ᱚᱠᱚᱭ ᱵᱷᱮᱡᱟ ᱠᱮᱫ ᱢᱮᱭᱟ ᱢᱟᱥᱮ? ᱪᱟᱹᱵᱷᱤ ᱪᱤᱠᱟᱹᱛᱮᱢ ᱟᱫ ᱠᱮᱜᱼᱟ ᱢᱟᱲᱟᱝ ᱞᱟᱹᱭ ᱢᱮ? ᱥᱮᱛᱟᱜ ᱴᱟᱺᱰᱤ ᱡᱚᱝ ᱤᱧ ᱪᱟᱞᱟᱣ ᱞᱮᱱᱟ᱾ ᱚᱠᱚᱭᱟᱜ ᱞᱮᱫᱷᱮᱨ ᱤᱭᱟᱹ ᱛᱟᱨᱤᱧ ᱪᱟᱹᱠᱤ ᱞᱮᱱᱟ, 1 ᱠᱤᱞᱳᱢᱤᱴᱟᱨ ᱤᱧ ᱯᱷᱟᱱᱴᱤ ᱞᱮᱱᱟ᱾ ᱚᱸᱰᱮ ᱜᱮ ᱯᱟᱞᱮᱱ ᱤᱧ ᱪᱟᱹᱵᱷᱤ ᱫᱚ ᱟᱫ ᱮᱱᱟ ᱥᱮ ᱤᱧ ᱵᱟᱹᱧ ᱴᱷᱤᱠᱟᱹᱭᱮᱫᱼᱟ ᱚᱠᱟ ᱟᱢ ᱴᱷᱮᱱ ᱚᱸᱰᱮ ᱜᱮᱢ ᱟᱫ ᱠᱮᱜᱼᱟ ᱵᱟᱝ? ᱯᱟᱞᱮ ᱚᱸᱰᱮ ᱜᱮ ᱟᱫ ᱠᱟᱱᱟ᱾ ᱡᱩᱫᱤᱢ ᱥᱮᱱᱚᱜ ᱠᱟᱱᱟ ᱴᱟᱺᱰᱤ ᱡᱚᱝ, ᱧᱮᱞ ᱧᱚᱜ ᱠᱟᱛᱮᱢ ᱥᱮᱱᱚᱜᱼᱟ ᱥᱮ᱾ ᱵᱟᱹᱧ ᱧᱮᱞ ᱞᱮᱫ ᱛᱟᱦᱮᱸᱫ, ᱪᱤᱠᱤᱡ ᱮᱱᱟᱹᱧ᱾ ᱪᱤᱠᱤᱡ ᱮᱱᱟᱢ᱾ ᱱᱤᱛᱚᱜ ᱵᱷᱟᱹᱜᱤ ᱵᱮᱥ ᱠᱷᱟᱹᱛᱤᱨ ᱛᱮ ᱥᱮ ᱪᱟᱢᱯᱟᱭ ᱫᱟᱫᱟ ᱜᱟᱹᱰᱤ ᱛᱟᱦᱮᱸ ᱠᱟᱱᱛᱮ ᱩᱱᱤ ᱠᱟᱹᱴᱷᱤ ᱮᱢᱟᱜ ᱞᱟᱝᱟᱭ᱾ ᱡᱩᱫᱤ ᱱᱚᱣᱟ ᱦᱚᱸ ᱵᱟᱝ ᱛᱟᱦᱮᱸ ᱠᱚᱜᱼᱟ, ᱛᱚᱵᱮ ᱟᱞᱟᱝ ᱫᱚ ᱛᱟᱲᱟᱢ ᱛᱮ ᱚᱠᱟ ᱥᱮᱱ ᱞᱟᱝ ᱥᱮᱱ ᱠᱚᱜᱼᱟ? ᱯᱩᱨᱟᱹ ᱯᱩᱞᱤᱥ ᱢᱟᱠᱚ ᱦᱮᱡ ᱧᱟᱢ ᱠᱮᱞᱟᱝᱟ᱾ ᱠᱟᱛᱷᱟᱢ ᱵᱩᱡᱷᱟᱹᱣ ᱫᱟᱲᱮᱭᱟᱜ ᱠᱟᱱᱟ? ᱦᱮᱸ, ᱵᱩᱡᱷᱟᱹᱣ ᱢᱟᱧ ᱵᱩᱡᱷᱟᱹᱣᱮᱫ ᱜᱮᱭᱟ᱾ ᱯᱩᱞᱤᱥ ᱟᱞᱟᱝ ᱯᱟᱹᱪᱷᱞᱟᱹ ᱨᱮ ᱦᱮᱱᱟᱜ ᱠᱚᱣᱟ, ᱰᱮ ᱱᱟᱭᱤᱴ ᱯᱩᱨᱟᱹ ᱠᱚ ᱰᱤᱭᱩᱴᱤᱭᱟ ᱟᱞᱟᱝ ᱥᱟᱵ ᱵᱟᱠᱷᱨᱟ᱾ ᱵᱩᱡᱷᱟᱹᱣ? ᱟᱢ ᱚᱱᱟ ᱵᱩᱡᱷᱟᱹᱣ ᱦᱩᱭᱩᱜᱼᱟ᱾ ᱟᱢ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱᱟ, ᱤᱧ ᱜᱮ ᱪᱤᱱᱛᱟᱹ ᱨᱮᱢ ᱯᱚᱠᱟᱧ ᱠᱟᱱᱟ᱾ ᱱᱤᱛᱚᱜ ᱱᱚᱣᱟ ᱵᱤᱨ ᱞᱟᱴᱟ ᱞᱟᱴᱟ ᱛᱮ ᱱᱚᱣᱟ ᱜᱟᱹᱰᱤ ᱤᱫᱤ ᱠᱟᱛᱮ ᱚᱠᱟ ᱥᱮᱱ ᱞᱟᱝ ᱥᱮᱱᱚᱜᱼᱟ? ᱱᱤᱛ ᱫᱚ ᱱᱚᱣᱟ ᱛᱮᱫᱚ ᱞᱟᱝ ᱧᱮᱞ ᱧᱟᱢᱚᱜᱼᱟ, ᱥᱟᱺᱜᱤᱧ ᱠᱷᱚᱡ ᱠᱚ ᱮᱱᱠᱟᱣᱩᱱᱴᱟᱨ ᱞᱟᱝᱟ᱾ ᱟᱨ ᱠᱟᱨ ᱛᱮᱫᱚ, ᱠᱟᱨ ᱵᱷᱤᱛᱤᱨ ᱨᱮᱫᱚ ᱵᱟᱞᱟᱝ ᱧᱮᱞ ᱧᱟᱢ ᱠᱚᱜᱼᱟ, ᱵᱩᱡᱷᱟᱹᱣ? ᱵᱤᱨ ᱵᱤᱨ ᱛᱮᱜᱮ ᱞᱟᱝ ᱪᱟᱞᱟᱜᱼᱟ᱾ ᱵᱤᱨ ᱵᱤᱨ ᱛᱮᱜᱮ ᱞᱟᱝ ᱪᱟᱞᱟᱜᱼᱟ, ᱪᱚ᱾ ᱟᱢ ᱠᱷᱟᱹᱛᱤᱨ ᱡᱷᱚᱛᱚ ᱠᱟᱹᱢᱤ ᱜᱚᱱᱰᱚᱜᱳᱞ, ᱜᱚᱱᱰᱚᱜᱳᱞ ᱪᱟᱵᱟᱜ ᱠᱟᱱᱟ᱾ ᱱᱚᱣᱟ ᱴᱟᱠᱞᱮ ᱵᱚᱦᱚᱜ ᱮᱢ ᱫᱚᱦᱚ ᱠᱟᱜᱼᱟ, ᱜᱮᱨ ᱛᱟᱢᱟ, ᱜᱮᱨ ᱛᱟᱢᱟ ᱞᱟᱝ ᱦᱟᱸᱜ, ᱮᱢ ᱵᱟᱲᱟᱭᱟ ᱥᱮ? ᱦᱮᱸ? ᱚᱠᱟ ᱞᱮᱠᱟᱢ ᱵᱷᱟᱹᱵᱤᱭᱮᱫᱼᱟ? ᱵᱟᱹᱧ ᱪᱟᱞᱟᱜᱼᱟ᱾ ᱵᱟᱢ ᱪᱟᱞᱟᱜᱼᱟ? ᱵᱟᱹᱧ ᱪᱟᱞᱟᱜᱼᱟ᱾ ᱪᱮᱫᱟᱜ? ᱵᱟᱝ᱾ ᱪᱮᱫᱟᱜ, ᱪᱮᱫᱟᱜ? ᱟᱢ ᱥᱟᱞᱟᱜ ᱵᱟᱹᱧ ᱪᱟᱞᱟᱜᱼᱟ᱾ ᱪᱤᱠᱟᱹᱭᱮᱱᱟ? ᱵᱟᱹᱧ ᱪᱟᱞᱟᱜᱼᱟ, ᱫᱟᱞᱤᱧ ᱠᱟᱱᱟ᱾ ᱚ, ᱫᱟᱞᱮᱫ ᱢᱮᱛᱤᱧ ᱵᱟᱢ ᱪᱟᱞᱟᱜᱼᱟ? ᱵᱟᱝ᱾ ᱭᱟ, ᱟᱸᱡᱚᱢ ᱢᱮ, ᱟᱫᱚ ᱩᱴᱷᱟᱹᱣ ᱩᱛᱟᱹᱨᱚᱜᱼᱟ᱾ ᱩᱴᱷᱟᱹᱣ ᱩᱛᱟᱹᱨᱚᱜᱼᱟ᱾ ᱦᱮᱸ? ᱩᱴᱷᱟᱹᱣ ᱩᱛᱟᱹᱨᱚᱜᱼᱟ᱾ ᱮᱠᱞᱟᱢ ᱵᱟᱹᱜᱤ ᱦᱚᱴᱚᱧ? ᱵᱟᱹᱜᱤ ᱦᱚᱴᱚ᱾ ᱭᱟ, ᱨᱟᱹᱜᱤ ᱛᱮᱧ ᱫᱟᱞ ᱠᱮᱫ ᱢᱮᱭᱟ, ᱭᱟ, ᱵᱮᱯᱟᱨ ᱥᱟᱢᱵᱲᱟᱣ ᱦᱩᱭᱩᱜᱼᱟ᱾ ᱟᱢ ᱮᱠᱞᱟ ᱵᱮᱯᱟᱨ ᱢᱮ᱾ ᱦᱮᱸ? ᱟᱢ ᱮᱠᱞᱟ ᱵᱮᱯᱟᱨ ᱢᱮ᱾ ᱵᱟᱢ ᱥᱮᱱᱚᱜ ᱜᱮᱭᱟ? ᱵᱟᱹᱧ ᱪᱟᱞᱟᱜᱼᱟ, ᱤᱧ ᱪᱟᱞᱟᱜ ᱠᱟᱱᱟ᱾ No, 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 no. ᱦᱮᱥ, ᱠᱟᱛᱷᱟ ᱜᱮ ᱵᱟᱭ ᱟᱸᱡᱚᱢ ᱞᱮᱜᱼᱟ, ᱵᱟᱹᱜᱤ ᱦᱚᱴᱚ ᱟᱹᱫᱤᱧᱟ᱾ ᱭᱟ, ᱢᱤᱫ ᱛᱷᱟᱯᱟ ᱨᱮᱜᱮ ᱫᱟᱹᱲ ᱠᱮᱫ ᱫᱚᱭ ᱱᱩᱭ ᱢᱟ᱾ ᱪᱤᱠᱟᱹᱧ ᱵᱮᱯᱟᱨᱟ ᱱᱩᱭ ᱥᱟᱞᱟᱜ ᱫᱚ? ᱱᱩᱭ ᱠᱩᱫᱟᱹᱣ ᱥᱟᱵ ᱦᱩᱭᱟᱹᱧᱟ ᱡᱟᱦᱟᱸ ᱞᱮᱠᱟ ᱨᱮᱜᱮ᱾ ᱱᱤᱛᱚᱜ ᱱᱩᱭ ᱴᱚᱞᱟ ᱥᱮᱱᱮ ᱪᱟᱞᱟᱣ ᱠᱚᱜᱼᱟᱭ᱾ ᱚᱲᱟᱜ ᱪᱟᱞᱟᱣ ᱠᱟᱛᱮ ᱱᱩᱭ ᱯᱟᱱᱛᱮ ᱧᱟᱢ ᱠᱟᱛᱮ ᱤᱧ ᱥᱟᱞᱟᱜ ᱛᱮ ᱟᱹᱜᱩ ᱦᱩᱭᱟᱹᱧᱟ, ᱟᱨ ᱵᱟᱝᱠᱷᱟᱱ ᱫᱚ ᱤᱧᱟᱹᱜ ᱵᱮᱯᱟᱨ ᱯᱩᱨᱟᱹ ᱵᱩᱰᱟᱹᱣ ᱩᱛᱟᱹᱨᱚᱜᱼᱟ᱾ ᱮ ᱯᱩᱥᱯᱟ᱾ ᱦᱮᱸ᱾ ᱟᱢ ᱱᱚᱰᱮ? ᱦᱳᱭ᱾ ᱟᱢᱮᱢ ᱪᱟᱞᱟᱣ ᱞᱮᱱ ᱫᱚ, ᱜᱟᱹᱰᱤ ᱪᱟᱹᱵᱤ ᱠᱚᱧ ᱮᱢᱟᱫ ᱢᱮ ᱫᱚ ᱤᱧ ᱫᱟᱫᱟ᱾ ᱮ ᱪᱟᱢᱯᱟ, ᱚᱱᱮ ᱡᱮ ᱜᱟᱹᱰᱤ ᱠᱚ ᱮᱢᱟᱫᱤᱧ ᱫᱚ, ᱦᱮᱸ? ᱵᱮᱯᱟᱨ ᱵᱷᱮᱡᱟ ᱠᱮᱫ ᱞᱤᱧ ᱫᱚ᱾ ᱦᱳᱭ᱾ ᱵᱮᱯᱟᱨ ᱜᱮᱞᱤᱧ ᱥᱮᱱᱚᱜ ᱠᱟᱱ ᱛᱟᱦᱮᱸᱜᱼᱟ᱾ ᱦᱮᱸ᱾ ᱦᱚᱨ ᱨᱮ ᱟᱫᱚ ᱚᱱᱟ ᱟᱵᱚ ᱠᱟᱨ ᱜᱟᱹᱰᱤ ᱠᱟᱛᱷᱟᱧ ᱢᱮᱛᱟᱫᱮ ᱛᱮ ᱴᱟᱠᱞᱩ ᱫᱚ, ᱛᱷᱟᱯᱟ ᱠᱮᱫᱮᱭᱟᱹᱧ ᱵᱟᱨ ᱯᱮ ᱫᱷᱟᱣ, ᱵᱩᱡᱷᱟᱹᱣ? ᱚ ᱦᱚᱸ᱾ ᱤᱱᱟᱹ ᱛᱟᱭᱚᱢ ᱩᱱᱤ ᱨᱟᱹᱜᱤ ᱟᱹᱲᱤᱥ ᱛᱮ ᱚᱱᱟ ᱦᱟᱺᱰᱤ ᱠᱚ ᱤᱫᱤ ᱠᱟᱛᱮ ᱫᱟᱹᱲ ᱠᱮᱜᱼᱟᱭ ᱡᱮ ᱫᱟᱹᱲ ᱠᱮᱜᱼᱟᱭ, ᱵᱟᱹᱧ ᱠᱩᱫᱟᱹᱣ ᱥᱮᱴᱮᱨ ᱞᱮᱫᱮᱭᱟ᱾ ᱦᱟᱺᱰᱤ ᱫᱤᱯᱤᱞ ᱠᱟᱛᱮ ᱦᱚᱸ ᱵᱟᱢ ᱠᱩᱫᱟᱹᱣ ᱥᱮᱴᱮᱨ ᱞᱮᱫᱮᱭᱟ? ᱵᱟᱹᱧ ᱥᱮᱴᱮᱨ ᱫᱟᱲᱮᱭᱟᱫᱮᱭᱟ᱾ ᱤᱧ ᱛᱟᱭᱚᱢ ᱛᱮ ᱜᱟᱹᱰᱤ ᱛᱮ ᱚᱱᱟ ᱢᱚᱴᱚᱨ ᱥᱟᱭᱠᱮᱞ ᱛᱤᱧ ᱠᱩᱫᱟᱹᱣ ᱠᱮᱫᱮᱭᱟ, ᱵᱟᱹᱧ ᱧᱟᱢ ᱞᱮᱫᱮᱭᱟ᱾ ᱟᱪᱪᱷᱟ, ᱱᱚᱰᱮ ᱦᱮᱡ ᱞᱮᱱᱟᱭ ᱠᱤ? ᱟᱢᱟᱜ ᱱᱚᱰᱮ ᱢᱟᱛᱚ ᱵᱟᱭ ᱦᱮᱡ ᱠᱟᱱᱟ᱾ ᱵᱟᱭ ᱦᱮᱡ ᱟᱠᱟᱱᱟ? ᱵᱟᱝ᱾ ᱵᱮᱥ ᱴᱷᱤᱠᱮᱢ ᱩᱭᱦᱟᱹᱨ ᱠᱟᱜᱼᱟ? ᱦᱚᱸ, ᱩᱭᱦᱟᱹᱨ ᱠᱟᱜ ᱟᱹᱧ᱾ ᱦᱮᱱᱟᱝ ᱠᱷᱚᱱᱤᱧ ᱫᱩᱲᱩᱵ ᱟᱠᱟᱱᱟ ᱯᱟᱨᱟ, ᱯᱟᱞᱮ ᱩᱬᱜᱚᱧ ᱦᱚᱴᱚᱨ ᱠᱟᱱᱟ᱾ ᱠᱟᱹᱴᱷᱤ ᱯᱟᱱᱛᱮ ᱦᱮᱡ ᱠᱚᱜᱼᱟ, ᱤᱧ ᱢᱟ ᱠᱟᱹᱴᱷᱤ ᱵᱟᱠᱷᱨᱟᱧ ᱨᱚᱦᱮᱫ ᱞᱮᱫᱮᱭᱟ᱾ ᱵᱟᱝᱟ, ᱵᱟᱭ ᱦᱮᱡ ᱠᱟᱱᱟ᱾ ᱵᱟᱭ ᱦᱮᱡ ᱟᱠᱟᱱᱟ? ᱟᱪᱪᱷᱟ, ᱴᱷᱤᱠ ᱜᱮᱭᱟ ᱛᱚᱵᱮ, ᱦᱮᱸ, ᱤᱧ ᱫᱩᱧ ᱥᱮᱱᱚᱜ ᱠᱟᱱᱟ, ᱦᱳᱭ᱾ ᱮ ᱯᱩᱥᱯᱟ᱾ ᱦᱮᱸ? ᱩᱱᱤ ᱫᱚ ᱪᱟᱞᱟᱣ ᱦᱚᱪᱚᱣᱟᱭ ᱢᱮ, ᱦᱮᱸ᱾ ᱟᱫᱚ? ᱟᱨ ᱱᱚᱰᱮ ᱫᱩᱠ ᱥᱩᱠ ᱠᱟᱹᱡ ᱞᱟᱝ ᱨᱚᱯᱚᱲ ᱧᱚᱜ ᱠᱟᱜᱼᱟ᱾ ᱦᱚ, ᱫᱩᱠ ᱥᱩᱠ ᱵᱟ᱾ ᱦᱮᱸ᱾ ᱦᱟᱯᱮ, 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 ᱦᱟᱯᱮ᱾ ᱚᱱᱠᱟ ᱟᱞᱚᱢ ᱥᱟᱵᱤᱧᱟ, ᱵᱟᱠᱷᱟᱡ ᱫᱚ ᱱᱩᱭ ᱯᱩᱥᱯᱟ ᱨᱟᱹᱜᱤᱜ ᱟᱭ ᱡᱩᱫᱤ᱾ ᱪᱮᱫ ᱮᱢ ᱵᱟᱰᱟᱭᱟ? ᱪᱮᱫ? ᱴᱮᱨᱮᱱ ᱠᱟᱛᱷᱟ ᱜᱤᱧ ᱞᱟᱹᱭᱟ ᱦᱟᱸᱜ᱾ ᱚ ᱦᱚᱸ, ᱯᱩᱥᱯᱟ ᱥᱚᱱᱮᱢ ᱵᱟᱭ ᱫᱮᱡ ᱟᱠᱟᱱᱟ ᱴᱨᱮᱱ ᱨᱮ᱾ ᱦᱳᱭ, ᱦᱳᱭ, ᱚᱱᱟᱜᱮ᱾ ᱵᱟᱹᱧ ᱨᱟᱹᱜᱤ ᱟᱠᱟᱱᱟ ᱥᱮ, ᱚᱱᱟ ᱠᱷᱟᱹᱛᱤᱨ ᱚᱱᱟ ᱫᱚ ᱵᱟᱹᱧ ᱞᱟᱹᱭᱮᱜᱼᱟ᱾ ᱭᱟ, ᱟᱞᱚᱢ ᱚᱱᱠᱟᱜᱼᱟ, ᱵᱩᱡᱷᱟᱹᱣᱤᱧ, ᱪᱟᱞᱟᱣ ᱦᱚᱪᱚᱧ ᱢᱮ᱾ ᱴᱟᱠᱞᱩ ᱯᱟᱱᱛᱮ ᱧᱟᱢ ᱠᱟᱛᱮ ᱟᱨᱦᱚᱸ ᱵᱮᱯᱟᱨ ᱞᱤᱧ ᱥᱮᱱᱚᱜᱼᱟ᱾ ᱵᱟᱝᱟ, ᱵᱟᱝᱟ, ᱟᱞᱚᱢ ᱪᱟᱞᱟᱜᱼᱟ ᱥᱮ, ᱟᱢ ᱟᱸᱡᱚᱢ ᱢᱮᱥᱮ᱾ ᱱᱚᱜᱼᱚᱭ, ᱮ ᱪᱟᱢᱯᱟ, ᱟᱞᱚᱢ ᱚᱱᱠᱟᱜᱼᱟ, ᱟᱢ ᱢᱟ ᱪᱟᱢᱯᱟ᱾ ᱠᱷᱟᱹᱞᱤ ᱴᱟᱭᱤᱢ ᱜᱮ ᱵᱟᱢ ᱧᱟᱢᱟ᱾ ᱱᱤᱛᱚᱜ ᱨᱮᱦᱚᱸ ᱟᱸᱡᱚᱢ ᱢᱮᱥᱮ᱾ ᱮ ᱪᱟᱢᱯᱟ, ᱚᱠᱛᱚ ᱵᱟᱹᱱᱩᱜᱼᱟ, ᱪᱟᱞᱟᱣ ᱦᱚᱪᱚᱧ ᱢᱮᱥᱮ᱾ ᱟᱢ ᱛᱤᱸᱜᱩ ᱦᱟᱛᱟᱲ, ᱛᱤᱸᱜᱩᱱ ᱢᱮ, ᱠᱟᱹᱴᱤᱡ ᱪᱩᱞᱩᱝ ᱛᱤᱸᱜᱩᱱ ᱢᱮ, ᱠᱟᱹᱴᱤᱡ ᱪᱩᱞᱩᱝ᱾ ᱦᱟᱯᱮ, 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 ᱦᱟᱯᱮ ᱪᱟᱢᱯᱟ, ᱦᱟᱯᱮ, ᱵᱚᱱᱫ ᱛᱟᱢ ᱚᱱᱟ ᱥᱟᱢᱤ ᱥᱟᱢᱤ ᱮᱱᱮᱡ ᱫᱚ ᱵᱚᱱᱫ ᱛᱟᱢ ᱱᱚᱰᱮ᱾ ᱪᱤᱠᱟᱹᱭᱮᱱ ᱛᱮ? ᱠᱷᱟᱹᱞᱤ ᱥᱟᱢᱤ ᱥᱟᱢᱤᱢ ᱫᱮᱠᱷᱟᱭᱮᱜᱼᱟ, ᱢᱟᱱᱮ ᱟᱢ ᱫᱚᱢ ᱞᱟᱹᱭᱚᱜ ᱠᱟᱱᱟ ᱟᱢ ᱜᱮᱢ ᱵᱟᱲᱟᱭᱟ ᱥᱟᱢᱤ ᱥᱟᱢᱤ ᱫᱚ᱾ ᱦᱳᱭ᱾ ᱤᱧ ᱫᱚ ᱪᱮᱫ ᱦᱚᱸ ᱵᱟᱹᱧ ᱵᱟᱲᱟᱭᱟ᱾ ᱦᱳᱭ᱾ ᱪᱮᱫ ᱦᱚᱸ ᱵᱟᱹᱧ ᱵᱟᱲᱟᱭᱟ᱾ ᱪᱮᱫ ᱦᱚᱸ ᱵᱟᱢ ᱵᱟᱲᱟᱭᱟ ᱟᱢ ᱫᱚ᱾ ᱢᱤᱫ ᱰᱚᱸᱰᱮᱠ ᱛᱟᱺᱜᱤ ᱢᱮ, ᱢᱤᱫ ᱰᱚᱸᱰᱮᱠ᱾ ᱢᱤᱫ ᱰᱚᱸᱰᱮᱠ? ᱟᱨ ᱪᱚᱥᱢᱟ ᱵᱟᱹᱱᱩᱜ ᱛᱟᱢᱟ? ᱟᱨ ᱢᱤᱫᱴᱤᱡ ᱢᱮᱱᱟᱜ ᱛᱤᱧᱟᱹ᱾ ᱟᱨᱦᱚᱸ ᱢᱤᱫᱴᱮᱡ ᱪᱚᱥᱢᱟ ᱢᱮᱱᱟᱜᱼᱟ ᱵᱟᱝ? ᱢᱤᱫ ᱰᱚᱸᱰᱮᱠ ᱛᱟᱺᱜᱤᱧ ᱢᱮ, ᱚᱱᱛᱮ ᱧᱮᱞᱚᱜ ᱢᱮ᱾ ᱚᱱᱛᱮ, ᱚᱱᱛᱮ ᱧᱮᱞᱚᱜ ᱢᱮ᱾ Oh no! ᱪᱤᱠᱟᱹᱭᱮᱱ ᱛᱟᱢ ᱫᱚ? ᱡᱩᱛᱟᱹ ᱪᱤᱠᱟᱹᱭᱮᱱ ᱛᱟᱢᱟ? ᱦᱟᱯᱮ, ᱡᱩᱛᱟᱹ ᱨᱟᱲᱟᱜ ᱠᱟᱱᱟ ᱵᱩᱡᱷᱟᱹᱣ᱾ ᱡᱩᱛᱟᱹ ᱨᱟᱲᱟᱜ ᱠᱟᱱ ᱛᱟᱢᱟ? ᱦᱳᱭ᱾ ᱚ, ᱡᱩᱛᱟᱹ ᱨᱟᱲᱟ ᱧᱚᱜᱚᱜ ᱠᱟᱱᱟ ᱵᱩᱡᱷᱟᱹᱣ, ᱟᱫᱚ ᱱᱚᱣᱟ ᱡᱤᱱᱤᱥᱴᱟ ᱱᱚᱝᱠᱟᱱ ᱜᱮᱭᱟ ᱵᱩᱡᱷᱟᱹᱣ᱾ No, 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 no. ᱦᱟᱯᱮ, ᱦᱟᱯᱮ, ᱠᱚᱭᱚᱜ ᱦᱟᱛᱟᱲ ᱠᱟᱜ ᱢᱮ᱾ ᱯᱩᱥᱯᱟ, ᱵᱷᱤᱰᱤᱭᱳ ᱨᱮ ᱵᱮᱨᱮᱫ, ᱵᱮᱨᱮᱫ, ᱵᱮᱨᱮᱫ᱾ ᱦᱟᱯᱮ, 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 ᱟᱞᱚᱢ ᱵᱮᱨᱮᱫ ᱢᱮ᱾ ᱟᱢ ᱫᱚ ᱟᱞᱚᱢ ᱮᱱᱮᱡᱟ ᱥᱮ᱾ ᱵᱟᱝ, ᱚᱱᱛᱮ ᱨᱮ ᱛᱤᱸᱜᱩ ᱦᱟᱛᱟᱲᱚᱜ ᱢᱮ, ᱱᱚᱣᱟ ᱡᱩᱛᱟᱹ ᱵᱟᱝ ᱜᱟᱱᱚᱜ ᱠᱟᱱᱟ ᱵᱩᱡᱷᱟᱹᱣ᱾ ᱢᱤᱫᱴᱟᱝ ᱫᱚᱧ ᱦᱚᱨᱚᱜ ᱠᱟᱜᱼᱟ᱾ ᱤᱧ ᱫᱚ ᱠᱟᱹᱴᱤᱡ ᱤᱧ ᱠᱟᱱ ᱫᱚ᱾ ᱦᱟᱯᱮᱧ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟᱢ? ᱦᱳᱭ, ᱦᱟᱯᱮᱧ ᱞᱟᱸᱜᱟ ᱪᱟᱵᱟᱭᱮᱱᱟ᱾ ᱟᱫᱚ ᱤᱧ ᱥᱟᱞᱟᱜ ᱮᱢ ᱠᱚᱱᱴᱟᱥᱟ ᱡᱩᱫᱤ, ᱟᱢ ᱫᱚᱢ ᱞᱟᱸᱜᱟᱜ ᱜᱮᱭᱟ᱾ ᱞᱟᱸᱜᱟ ᱪᱟᱵᱟᱭᱮᱱᱟ᱾ ᱟᱨᱦᱚᱸᱧ ᱫᱮᱠᱷᱟᱣ ᱫᱟᱲᱮᱭᱟᱢᱟ᱾ ᱟᱨᱦᱚᱸ? ᱦᱮᱸ᱾ ᱟᱨᱦᱚᱸ ᱚᱠᱟ ᱞᱮᱠᱟ? No, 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 no. ᱱᱤᱛᱚᱜ ᱪᱟᱢᱯᱟ, ᱱᱤᱛᱮᱢ ᱧᱮᱞᱟ, ᱚᱱᱛᱮ ᱧᱮᱞᱚᱜ ᱢᱮ᱾ ᱱᱚᱛᱮ ᱧᱮᱞᱚᱜ ᱢᱮ᱾ ᱮ ᱯᱩᱥᱯᱟ, ᱮ ᱯᱩᱥᱯᱟ, ᱱᱚᱣᱟ ᱪᱮᱛᱟᱱ ᱨᱮ ᱪᱮᱫᱟᱜ ᱮᱢ ᱮᱱᱮᱡᱮᱜᱼᱟ? ᱚᱱᱟ ᱠᱚ ᱨᱟᱹᱯᱩᱫᱚᱜ ᱛᱟᱞᱮᱭᱟ ᱡᱩᱫᱤ ᱟᱢ ᱵᱟᱝ ᱨᱟᱹᱯᱩᱫᱚᱜᱼᱟ, ᱵᱟᱝ ᱨᱟᱹᱯᱩᱫᱚᱜᱼᱟ, ᱧᱮᱞ ᱢᱮ᱾ ᱟᱬᱜᱚᱱ ᱢᱮ ᱛᱚ, ᱟᱬᱜᱚᱱ ᱢᱮ, ᱟᱢ ᱟᱬᱜᱚᱱ ᱢᱮ, ᱟᱬᱜᱚᱱ ᱢᱮ᱾ ᱦᱮᱸ? ᱟᱬᱜᱚᱱ ᱢᱮ᱾ ᱚᱱᱟ ᱪᱮᱛᱟᱱ ᱨᱮ ᱮᱱᱮᱡ ᱮ ᱪᱷᱩᱴᱟᱹᱣ ᱮᱱᱟ᱾ ᱟᱫᱚ ᱩᱱᱟᱹᱜ ᱮᱢ ᱠᱚᱱᱴᱮᱥᱟ ᱤᱧ ᱥᱟᱞᱟᱜ᱾ ᱟᱨ ᱛᱚᱵᱮ ᱚᱠᱟ ᱞᱮᱠᱟᱢ ᱵᱩᱡᱷᱟᱹᱣ ᱠᱟᱹᱫᱤᱧᱟ? ᱪᱮᱞᱮ, ᱟᱨᱮᱢ ᱠᱚᱱᱴᱮᱥᱟ ᱤᱧ ᱥᱟᱞᱟᱜ? ᱵᱟᱝᱟ, ᱵᱟᱝᱟ, ᱟᱢᱮᱢ ᱞᱟᱹᱭᱮᱜᱼᱟ, ᱟᱢ ᱮᱠᱞᱟ ᱜᱮ ᱚᱱᱟ ᱥᱟᱢᱤ, ᱥᱟᱢᱤ, ᱥᱟᱢᱤ᱾ ᱚᱱᱠᱟ ᱫᱚ ᱵᱟᱝᱟ᱾ ᱠᱷᱟᱹᱞᱤ, ᱱᱚᱝᱠᱟ᱾ ᱦᱳᱭ, ᱡᱟᱦᱟᱸ ᱞᱮᱠᱟ ᱜᱮ ᱱᱚᱝᱠᱟ ᱰᱟᱸᱰᱟᱢ ᱦᱤᱞᱟᱹᱣ ᱠᱮᱫ ᱠᱷᱟᱱ ᱦᱩᱭᱱᱟ᱾ ᱠᱷᱟᱹᱞᱤ ᱥᱟᱢᱤ ᱥᱟᱢᱤ ᱜᱮᱢ ᱠᱚᱱᱴᱮᱥ ᱠᱟᱛᱮ ᱤᱧᱮᱢ ᱧᱮᱞ ᱠᱮᱫ ᱛᱤᱧᱟ ᱛᱚ, ᱤᱧᱟᱹᱜ ᱚᱠᱟ ᱞᱮᱠᱟ? ᱦᱳᱭ, ᱧᱮᱞ ᱠᱮᱫ ᱛᱟᱢᱟ, ᱧᱮᱞ ᱠᱮᱫ᱾ ᱵᱩᱡᱷᱟᱹᱣ? ᱧᱮᱞ ᱠᱮᱫ ᱛᱟᱢᱟ᱾ ᱫᱮᱞᱟ ᱥᱮᱨᱮ ᱡᱩᱨᱤᱜᱟ ᱛᱮ ᱤᱧ ᱥᱩᱨ ᱛᱮ ᱫᱮᱞᱟ ᱱᱟᱥᱮ ᱦᱤᱡᱩᱜ ᱢᱮ᱾ ᱫᱮᱞᱟ ᱥᱮᱨᱮ ᱡᱩᱨᱤᱜᱟ ᱛᱮ ᱤᱧ ᱥᱩᱨ ᱛᱮ ᱱᱟᱥᱮ ᱫᱮᱞᱟ ᱦᱤᱡᱩᱜ ᱢᱮ᱾ ᱤᱱᱟᱹᱜ ᱜᱮ, ᱤᱱᱟᱹᱜ ᱜᱮ᱾ ᱵᱩᱡᱷᱟᱹᱣ ᱠᱮᱜᱼᱟᱢ ᱛᱚ? ᱱᱚᱝᱠᱟ ᱥᱮᱨᱮᱧ ᱮᱢ ᱟᱸᱡᱚᱢ ᱞᱮᱜᱼᱟ? ᱟᱦᱟᱸ, ᱵᱟᱹᱧ ᱟᱸᱡᱚᱢ ᱵᱟᱢ ᱟᱸᱡᱚᱢ ᱠᱟᱜᱼᱟ᱾ ᱮ, ᱪᱟᱢᱯᱟ, ᱟᱞᱚᱢ ᱰᱤᱥᱴᱟᱵ ᱤᱧᱟ, ᱤᱧ ᱫᱚ ᱪᱟᱞᱟᱣ ᱦᱚᱪᱚᱧ ᱢᱮ, ᱱᱟᱜᱼᱟᱭ ᱛᱟᱢ ᱪᱚᱥᱢᱟ᱾ ᱤᱧ ᱫᱚ ᱠᱟᱹᱴᱤᱡ ᱴᱟᱹᱠᱞᱩᱧ ᱯᱟᱱᱛᱮ ᱧᱟᱢ ᱞᱮᱜᱮ, ᱵᱩᱡᱷᱟᱹᱣ? ᱵᱟᱠᱷᱟᱡ ᱫᱚ ᱵᱮᱯᱟᱨ ᱯᱩᱨᱟᱹ ᱵᱚᱱᱫ ᱩᱛᱟᱹᱨᱚᱜᱼᱟ᱾ ᱵᱟᱝᱟ, ᱵᱟᱝᱟ᱾ ᱟᱨ ᱢᱤᱫ ᱜᱷᱟᱹᱲᱤᱡ ᱛᱟᱦᱮᱱ ᱢᱮ᱾ ᱵᱟᱝᱟ, ᱵᱟᱝᱟ, ᱤᱧ ᱴᱟᱹᱠᱞᱩ ᱯᱟᱱᱛᱮ ᱧᱟᱢ ᱠᱟᱛᱮ ᱵᱮᱯᱟᱨ ᱪᱟᱞᱟᱣ ᱦᱩᱭᱟᱹᱧᱟ, ᱵᱩᱡᱷᱟᱹᱣ? ᱛᱟᱦᱮᱸ ᱦᱟᱛᱟᱲ ᱠᱚᱜ ᱢᱮ, ᱦᱩᱭᱱᱟ? ᱴᱷᱤᱠ ᱜᱮᱭᱟ ᱛᱚᱵᱮ᱾ ᱟᱨ ᱢᱤᱫ ᱫᱤᱱ ᱧᱮᱞ ᱦᱩᱭᱩᱜᱼᱟ, ᱦᱮᱸ? ᱦᱳᱭ᱾ ᱯᱷᱟᱸᱠᱟ ᱧᱮᱞ ᱠᱟᱛᱮ ᱫᱚᱥᱨᱟᱹ ᱞᱟᱝ ᱮᱱᱮᱡᱟ ᱦᱟᱸᱜ, ᱦᱮᱸ? ᱦᱳᱭ᱾ ᱦᱳᱭ, ᱦᱮᱸ? ᱦᱳᱭ᱾ ᱯᱩᱥᱯᱟᱹ ᱥᱚᱨᱮᱱ ᱛᱤᱥ ᱦᱚᱸ ᱵᱟᱭ ᱫᱮᱡ ᱟᱠᱟᱱᱟᱭ ᱴᱨᱮᱱ᱾